ᱟᱫᱚ ᱮᱢᱱᱤ ᱩᱱᱤ ᱱᱚᱣᱟ ᱠᱟᱛᱷᱟ ᱫᱚ ᱵᱟᱲᱟᱭᱮᱱᱟ, ᱯᱟᱥᱱᱟᱣ ᱮᱱᱟ ᱡᱮ ᱥᱟᱞᱠᱷᱟᱱ ᱵᱟᱹᱵᱩ ᱥᱟᱶ ᱥᱮᱢᱞᱮᱫ ᱠᱚᱫᱚ ᱵᱟᱹᱱᱩᱜ ᱠᱚᱣᱟ᱾ ᱚᱱᱟᱜᱮ ᱛᱟᱠ ᱩᱱᱠᱩ ᱠᱚ ᱧᱮᱞ ᱞᱮᱫᱟ, ᱱᱩᱠᱩ ᱵᱟᱢᱯᱚᱱᱛᱷᱤ ᱠᱚᱦᱚᱸ᱾ ᱟᱨ ᱱᱩᱠᱩ ᱠᱚᱣᱟᱜ, ᱟᱫᱚ ᱚᱱᱮ ᱡᱮ ᱢᱤᱫᱴᱤᱡ ᱜᱚᱲᱚ, ᱱᱩᱠᱩ ᱦᱚᱸᱠᱚ ᱧᱮᱞ ᱠᱮᱫᱟ ᱡᱮ ᱱᱤᱛᱚᱜ ᱫᱚ ᱥᱮᱢᱞᱮᱫ ᱩᱱᱠᱩ ᱥᱟᱶ, ᱢᱮᱱᱠᱷᱟᱱ ᱱᱩᱠᱩ ᱛᱟᱭᱚᱢ ᱨᱮ ᱦᱚᱲ ᱠᱚ, ᱥᱮᱢᱞᱮᱫ ᱛᱟᱭᱚᱢ ᱨᱮᱫᱚ ᱵᱷᱟᱜᱮ ᱜᱮ ᱦᱚᱲ ᱢᱮᱱᱟᱜ ᱠᱚᱣᱟ᱾ ᱪᱮᱫᱟᱜ ᱥᱮ ᱱᱚᱜᱼᱚᱭ ᱚᱢᱤᱛᱟᱵᱷ ᱞᱟᱞᱟᱭ ᱟᱴᱠᱟᱣ ᱠᱟᱱᱟᱭ ᱱᱚᱝᱠᱟᱱᱟᱜ ᱯᱨᱳᱜᱨᱟᱢ᱾ ᱛᱟᱨᱯᱚᱨᱮ ᱱᱚᱜᱼᱚᱭ ᱡᱮ ᱚᱱᱟ ᱤᱭᱟᱹᱨᱮ ᱯᱨᱳᱜᱨᱟᱢ ᱠᱚ ᱦᱩᱭᱱᱟ, ᱢᱮᱢᱟᱨᱤ ᱨᱮ, ᱵᱚᱨᱫᱷᱚᱢᱟᱱ ᱡᱮᱞᱟ ᱨᱮᱱᱟᱜ ᱚᱱᱟ ᱥᱮᱨᱢᱟ ᱯᱩᱨᱟᱹᱣ ᱢᱤᱫᱩᱱ ᱠᱚ ᱦᱩᱭᱱᱟ᱾ ᱚᱱᱟ ᱠᱚᱨᱮ ᱞᱟᱠᱷ ᱞᱟᱠᱷ ᱦᱚᱲ ᱠᱚ ᱚᱸᱰᱮ ᱠᱚ ᱢᱤᱫᱩᱱ ᱨᱮᱠᱚ ᱥᱮᱴᱮᱨ ᱟᱠᱟᱱᱟ ᱠᱚ᱾ ᱚᱸᱰᱮ ᱢᱟᱛᱚ ᱩᱱᱤ ᱠᱟᱱᱛᱤ ᱵᱤᱥᱥᱟᱥ, ᱩᱱᱤ ᱢᱚᱱᱛᱨᱤ ᱥᱮᱴᱮᱨᱮ ᱛᱟᱦᱮᱸ ᱞᱮᱱ ᱛᱟᱦᱮᱸᱫ᱾ ᱟᱫᱚ ᱱᱩᱠᱩ ᱠᱚᱦᱚᱸ ᱢᱤᱫᱴᱤᱡ ᱞᱟᱦᱟ ᱫᱚ ᱩᱞᱴᱟᱹ ᱫᱷᱟᱨᱚᱱᱟ ᱛᱟᱦᱮᱸ ᱞᱮᱱ ᱛᱟᱠᱚᱣᱟ, ᱢᱮᱱᱠᱷᱟᱱ ᱩᱱᱠᱩ ᱠᱚ ᱢᱚᱱᱮ ᱛᱟᱦᱮᱸᱫ ᱡᱮ ᱥᱮᱢᱞᱮᱫᱟᱜ ᱢᱤᱫᱩᱱ ᱨᱮ ᱡᱟᱦᱟᱸᱭ ᱯᱮᱲᱟ ᱠᱚᱠᱚ ᱪᱟᱞᱟᱜᱼᱟ, ᱩᱱᱠᱩ ᱚᱯᱚᱢᱟᱱ ᱠᱟᱛᱮᱫ ᱠᱚ ᱞᱟᱜᱟ ᱠᱚᱣᱟ ᱠᱚ, ᱢᱮᱱᱠᱷᱟᱱ ᱚᱱᱠᱟᱱᱟᱜ ᱠᱟᱛᱷᱟ ᱫᱚ ᱵᱟᱝ ᱠᱟᱱᱟ᱾ ᱩᱱᱤ ᱵᱷᱟᱜᱮ ᱢᱟᱹᱱ ᱮ ᱧᱟᱢ ᱠᱮᱫᱟᱭ᱾ ᱟᱨ ᱚᱱᱟ ᱠᱚ ᱫᱟᱨᱟᱭ ᱛᱮ ᱦᱚᱸᱜᱼᱚᱭ ᱚᱱᱟ ᱤᱱᱟᱹ ᱚᱠᱛᱮ ᱯᱟᱹᱨᱥᱤ ᱥᱮᱞᱮᱫᱚᱜ ᱢᱟᱲᱟᱝ ᱢᱟᱲᱟᱝ ᱱᱩᱠᱩ ᱠᱚᱸᱭᱮ ᱜᱟᱛᱟᱠ ᱥᱚᱨᱠᱟᱨ ᱥᱟᱶ ᱢᱤᱫᱴᱟᱝ ᱵᱷᱟᱜᱮ ᱜᱮ ᱟᱵᱚᱱᱟᱜ ᱥᱟᱹᱜᱟᱹᱭ ᱦᱚᱸ ᱡᱚᱯᱲᱟᱣ ᱮᱱᱟ᱾ ᱟᱨ ᱚᱱᱟ ᱡᱚᱯᱲᱟᱣ ᱫᱟᱲᱮ ᱫᱟᱨᱟᱭ ᱛᱮᱜᱮ 2003 ᱥᱟᱞ ᱨᱮ ᱚᱱᱟ ᱡᱩᱱ ᱡᱩᱞᱟᱭ ᱥᱮᱱ ᱜᱮ ᱚᱱᱟ ᱵᱚᱨᱥᱟᱠᱟᱞᱤᱱ ᱚᱫᱷᱤᱵᱮᱥᱚᱱ ᱨᱮᱜᱮ ᱚᱱᱟ ᱵᱳᱰᱳ ᱯᱟᱹᱨᱥᱤ ᱥᱮᱞᱮᱫᱚᱜᱼᱟ ᱢᱮᱱᱛᱮ᱾ ᱟᱫᱚ ᱩᱱᱨᱮ ᱱᱩᱠᱩ ᱵᱟᱢᱯᱚᱱᱛᱷᱤ ᱠᱟᱹᱡ ᱠᱚ ᱚᱱᱟ ᱠᱚ ᱢᱮᱱ ᱠᱮᱫᱟ ᱡᱮ ᱵᱟᱝᱟ, ᱵᱳᱰᱳ ᱯᱟᱹᱨᱥᱤ ᱥᱮᱞᱮᱫᱚᱜ ᱠᱷᱟᱱ ᱥᱟᱱᱛᱟᱲᱤ ᱦᱚᱸ ᱥᱮᱞᱮᱫᱚᱜ ᱢᱟ᱾ ᱩᱱᱠᱩ ᱡᱳᱨ ᱧᱚᱜ ᱠᱮᱫᱟ ᱠᱚ᱾ ᱛᱟᱦᱞᱮ ᱟᱫᱚ ᱵᱚᱨᱥᱟᱠᱟᱞᱤᱱ ᱚᱫᱷᱤᱵᱮᱥᱚᱱ, ᱪᱮᱫᱟᱜ ᱥᱮ ᱵᱳᱰᱳ ᱫᱚ ᱦᱟᱱᱮ ᱵᱩᱨᱩ ᱪᱮᱛᱟᱱ ᱨᱮᱱ ᱦᱚᱲ ᱛᱚ, ᱦᱟᱱᱮ ᱩᱱᱠᱩ ᱫᱚ ᱵᱷᱟᱜᱮ ᱠᱚ ᱩᱛᱯᱟᱛ ᱮᱫᱟ ᱠᱚ, ᱢᱮᱱᱠᱷᱟᱱ ᱟᱵᱚ ᱫᱚ ᱜᱚᱴᱟ ᱜᱮ ᱟᱵᱚ ᱦᱚᱸᱜᱼᱚᱭ ᱡᱷᱟᱲᱠᱷᱚᱸᱰ ᱦᱟᱹᱴᱤᱧ ᱦᱟᱹᱴᱤᱧ ᱠᱟᱛᱮ ᱢᱮᱱᱟᱜᱼᱟ, ᱡᱷᱟᱲᱠᱷᱚᱸᱰ, ᱩᱲᱤᱥᱥᱟ, ᱵᱟᱝᱞᱟ, ᱱᱚᱜᱼᱚᱭ ᱡᱮ ᱱᱚᱝᱠᱟ ᱟᱥᱟᱢ, ᱱᱚᱜᱼᱚᱭ ᱡᱮ ᱟᱵᱚ ᱦᱟᱹᱴᱤᱧ ᱦᱟᱹᱴᱤᱧ ᱛᱮ ᱢᱮᱱᱟᱜ ᱵᱚᱱᱟ, ᱢᱮᱱᱠᱷᱟᱱ ᱩᱱᱠᱩ ᱫᱚ ᱩᱱᱠᱩ ᱥᱩᱵᱤᱫᱷᱟ ᱢᱮᱱᱟᱜ ᱛᱟᱠᱚᱣᱟ, ᱢᱤᱫ ᱡᱟᱭᱜᱟ ᱨᱮᱜᱮ ᱢᱮᱱᱟᱜ ᱠᱚᱣᱟ᱾ ᱟᱫᱚ ᱟᱵᱚᱱᱟᱜ ᱫᱚ ᱚᱱᱟ ᱡᱟᱭᱜᱟ ᱠᱚ ᱠᱟᱹᱡ ᱚᱥᱩᱵᱤᱫᱷᱟ ᱜᱮᱭᱟ, ᱡᱟᱨ ᱯᱷᱚᱞᱮ ᱚᱱᱠᱟ ᱩᱱᱠᱩ ᱥᱟᱶ ᱚᱱᱠᱟ ᱞᱮᱠᱟ ᱵᱟᱵᱚᱱ ᱢᱩᱵᱷ ᱫᱟᱲᱮᱭᱟᱜᱼᱟ᱾ ᱮᱱᱛᱮ ᱨᱮᱦᱚᱸ ᱱᱚᱜᱼᱚᱭ ᱩᱱᱠᱩ ᱱᱩᱠᱩ ᱠᱚ ᱢᱮᱱ ᱠᱮᱜᱼᱟ, ᱛᱚ ᱥᱚᱨᱠᱟᱨ ᱦᱚᱸ ᱩᱱᱫᱚ ᱚᱴᱚᱞ ᱵᱤᱦᱟᱨᱤ ᱵᱟᱡᱽᱯᱮᱭᱤ ᱯᱨᱚᱫᱷᱟᱱ ᱢᱚᱱᱛᱨᱤ ᱛᱟᱦᱮᱸ ᱞᱮᱱᱟᱭ᱾ ᱩᱱᱤ, ᱡᱟᱭᱦᱳᱠ, ᱚᱱᱟ ᱤᱱᱟᱹ ᱥᱮᱨᱢᱟ ᱜᱮ, 2001 ᱥᱮᱨᱢᱟ ᱜᱮ, 2003 ᱥᱟᱹᱦᱤᱛ ᱨᱮ ᱟᱫᱚ ᱫᱚᱥᱟᱨ ᱛᱮ ᱟᱨᱚ ᱡᱟᱦᱟᱸ ᱥᱤᱛᱠᱟᱞᱤᱱ ᱚᱫᱷᱤᱵᱮᱥᱚᱱ ᱦᱩᱭᱱᱟ, ᱩᱛᱟᱹᱨ ᱜᱟᱞᱢᱟᱨᱟᱣ ᱛᱟᱞᱟᱛᱮ ᱱᱩᱠᱩ ᱥᱚᱨᱠᱟᱨ ᱯᱚᱱᱛᱷᱤ ᱥᱟᱶ, ᱟᱫᱚ ᱩᱱ ᱟᱨᱚ ᱢᱤᱫᱴᱟᱝ ᱢᱮᱥᱮᱡᱽ ᱫᱚ ᱦᱮᱡ ᱞᱮᱱ ᱛᱟᱦᱮᱸ ᱠᱟᱱᱟ, ᱡᱮ ᱢᱮᱥᱮᱡᱽ ᱦᱮᱡ ᱞᱮᱱ ᱛᱟᱦᱮᱸᱫ, ᱡᱮ ᱱᱚᱣᱟ ᱥᱟᱱᱛᱟᱲᱤ ᱯᱟᱹᱨᱥᱤ ᱫᱚ, ᱚᱱᱟ ᱫᱚ ᱦᱤᱱᱫᱤ ᱪᱷᱟᱛᱟ ᱞᱟᱛᱟᱨ ᱨᱮᱱᱟᱜ ᱯᱟᱹᱨᱥᱤ ᱠᱟᱱᱟ᱾ ᱦᱚᱸᱜᱼᱚ ᱱᱚᱝᱠᱟᱱᱟᱜ ᱢᱤᱫᱴᱤᱡ ᱢᱮᱥᱮᱡᱽ ᱦᱮᱡ ᱞᱮᱱ ᱛᱟᱦᱮᱸᱫ ᱥᱮᱢᱞᱮᱫ ᱚᱯᱷᱤᱥ ᱨᱮ᱾ ᱟᱨ ᱚᱱᱟ ᱫᱚ ᱱᱩᱠᱩ ᱥᱚᱨᱠᱟᱨ ᱯᱟᱦᱴᱟ ᱠᱷᱚᱱ ᱜᱮᱠᱚ ᱢᱮᱥᱮᱡᱟᱫ ᱵᱚᱱ ᱛᱟᱦᱮᱸᱫ᱾ ᱟᱫᱚ ᱩᱱᱨᱮ ᱥᱮᱢᱞᱮᱫ ᱨᱮᱱ ᱜᱚᱢᱠᱮ ᱠᱚ ᱢᱮᱱᱮᱫ ᱛᱟᱦᱮᱸᱫ, ᱱᱚᱣᱟ ᱨᱮᱱᱟᱜ ᱫᱚ ᱯᱨᱚᱛᱤᱵᱟᱫ ᱫᱚᱨᱠᱟᱨ ᱠᱟᱱᱟ᱾ ᱟᱨ ᱚᱱᱮ ᱚᱱᱟ ᱯᱨᱚᱛᱤᱵᱟᱫ ᱦᱚᱛᱮᱡ ᱛᱮᱜᱮ ᱜᱚᱢᱠᱮ ᱠᱚ ᱡᱮ ᱱᱟᱦᱟᱜ 22 ᱛᱟᱹᱨᱤᱠᱷ ᱥᱮᱞᱮᱫᱚᱜ ᱜᱮᱭᱟ, ᱚᱱᱠᱟᱱᱟᱜ ᱦᱚᱸ ᱤᱭᱟᱹ ᱫᱚ ᱵᱟᱝ ᱛᱟᱦᱮᱸ ᱞᱮᱱᱟ᱾ ᱢᱮᱱᱠᱷᱟᱱ ᱟᱵᱚ ᱵᱚᱱ ᱯᱨᱚᱛᱤᱵᱟᱫ ᱟᱵᱚᱱ, ᱥᱟᱶᱛᱮ ᱟᱵᱚ ᱱᱩᱠᱩ ᱠᱚᱸᱭᱮ ᱜᱟᱛᱟᱠ ᱨᱮᱱ ᱮᱢᱯᱤ ᱟᱵᱚ ᱠᱚ ᱜᱚᱲᱚ ᱟᱵᱚᱱᱟ᱾ ᱦᱚᱸᱜᱼᱚ ᱱᱚᱝᱠᱟᱱᱟᱜ ᱩᱭᱦᱟᱹᱨ ᱵᱷᱟᱵᱽᱱᱟ ᱠᱷᱟᱹᱛᱤᱨ ᱟᱫᱚ ᱚᱱᱮ ᱰᱤᱥᱮᱢᱵᱚᱨ ᱨᱮᱱᱟᱜ 18 ᱛᱟᱹᱨᱤᱠᱷ ᱱᱚᱰᱮ ᱠᱷᱚᱱ ᱜᱚᱢᱠᱮ ᱠᱚ ᱪᱟᱞᱟᱣ ᱮᱱᱟ᱾ ᱟᱨ ᱤᱧ ᱫᱚ ᱵᱟᱹᱧ ᱥᱮᱱ ᱫᱟᱲᱮ ᱠᱟᱣᱫᱟ, ᱤᱧᱟᱹᱜ ᱦᱚᱸ ᱪᱟᱞᱟᱣ ᱠᱟᱛᱷᱟ ᱫᱚ ᱛᱟᱦᱮᱸ ᱞᱮᱱᱟ᱾ ᱪᱮᱫᱟᱜ ᱥᱮ ᱱᱚᱣᱟ ᱩᱱ ᱚᱠᱛᱚ ᱫᱚ ᱱᱚᱜᱼᱚᱭ ᱥᱮᱢᱞᱮᱫ ᱨᱮᱱᱟᱜ ᱚᱞ ᱤᱛᱩᱱ ᱵᱤᱱᱤᱰ ᱨᱮᱱᱟᱜ ᱠᱟᱜᱚᱡᱽ ᱯᱚᱛᱨᱚ ᱠᱚ ᱡᱩᱛᱩᱜ ᱠᱟᱱᱟ, ᱵᱷᱤᱱᱟᱹ ᱵᱷᱤᱱᱟᱹ ᱡᱟᱭᱜᱟ ᱨᱮ ᱠᱩᱠᱞᱤ ᱥᱟᱠᱟᱢ ᱠᱚ ᱠᱩᱞᱚᱜᱼᱟ, ᱦᱟᱱᱟ ᱱᱟᱣᱟ ᱚᱱᱟ ᱥᱮᱪᱮᱫ ᱢᱟᱹᱰᱤ ᱨᱮᱱᱟᱜ ᱠᱟᱹᱢᱤ ᱠᱚ ᱦᱚᱛᱮᱡ ᱛᱮᱜᱮ ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱟᱨ ᱱᱚᱜᱼᱚᱭ ᱚᱯᱷᱤᱥ ᱨᱮᱱᱟᱜ ᱯᱨᱚᱥᱟᱥᱚᱱᱤᱠ ᱠᱟᱹᱢᱤ ᱠᱚ ᱤᱧ ᱫᱚ ᱵᱮᱥᱤᱨ ᱵᱷᱟᱜᱽ ᱜᱮ ᱜᱚᱢᱠᱮ ᱠᱚ ᱜᱮᱠᱚ ᱵᱮᱥᱤ ᱠᱚ ᱪᱟᱞᱟᱜᱼᱟ, ᱠᱷᱩᱵ ᱞᱟᱹᱠᱛᱤ ᱵᱟᱝᱠᱷᱟᱱ ᱤᱧ ᱫᱚ ᱵᱮᱥᱤ ᱫᱚ ᱵᱟᱹᱧ ᱪᱟᱞᱟᱜᱼᱟ᱾ ᱟᱨ ᱱᱚᱜᱼᱚ ᱱᱚᱣᱟ ᱦᱚᱛᱮᱡ ᱛᱮ ᱤᱧ ᱦᱚᱸ ᱩᱱ ᱫᱚ ᱫᱤᱞᱞᱤ ᱫᱚ ᱵᱟᱹᱧ ᱥᱮᱱ ᱫᱟᱲᱮ ᱠᱟᱣᱫᱟ᱾ ᱢᱮᱱᱠᱷᱟᱱ ᱪᱟᱞᱟᱣ ᱠᱟᱛᱷᱟ ᱛᱟᱦᱮᱸ ᱞᱮᱱᱟ, ᱫᱩᱠᱷᱤ ᱫᱟ ᱫᱚᱭ ᱞᱟᱹᱭ ᱟᱹᱫᱤᱧ ᱛᱟᱦᱮᱸᱫ, ᱡᱤᱮᱥ ᱜᱚᱢᱠᱮ ᱫᱚ᱾ ᱟᱫᱚ ᱡᱟᱭᱦᱳᱠ, ᱧᱩᱛᱩᱢ ᱞᱮᱠᱟᱜᱮ ᱟᱴ ᱡᱚᱱ ᱢᱟᱲᱛᱮ ᱟᱵᱚ ᱥᱮᱢᱞᱮᱫ ᱯᱟᱦᱴᱟ ᱠᱷᱚᱱ ᱠᱚ ᱥᱮᱱ ᱞᱮᱱᱟ ᱟᱨ ᱚᱸᱰᱮ ᱮᱢᱯᱤ ᱱᱩᱠᱩ ᱠᱚᱸᱭᱮ ᱜᱟᱛᱟᱠ ᱨᱮᱱ ᱱᱩᱠᱩ ᱠᱚ ᱜᱚᱲᱚ ᱟᱵᱚᱱᱟ᱾ ᱪᱮᱫ ᱪᱮᱫ ᱧᱩᱛᱩᱢ ᱛᱟᱠᱚ ᱡᱟᱦᱟᱸ ᱠᱚ ᱥᱮᱱ ᱞᱮᱱᱟ? ᱫᱩᱠᱷᱤᱨᱟᱢ ᱦᱟᱸᱥᱫᱟ ᱡᱤᱮᱥ ᱟᱨ ᱥᱩᱵᱳᱫᱷ ᱦᱟᱸᱥᱫᱟ, ᱛᱟᱨᱯᱚᱨᱮ ᱥᱩᱨᱟᱹᱭ ᱢᱩᱨᱢᱩ, ᱦᱚᱯᱱᱟ ᱠᱤᱥᱠᱩ, ᱥᱩᱫᱷᱤᱨ ᱥᱚᱨᱮᱱ, ᱜᱳᱯᱟᱞ ᱦᱟᱸᱥᱫᱟ ᱟᱨ ᱜᱳᱯᱟᱞ ᱦᱟᱸᱥᱫᱟ, ᱟᱨ ᱢᱤᱫᱴᱮᱱ ᱩᱱᱤ ᱥᱩᱵᱳᱫᱷ ᱵᱟᱵᱩ ᱛᱟᱠᱚᱭᱤᱡ ᱜᱮ, ᱩᱱᱤ, ᱧᱩᱛᱩᱢᱤᱧ ᱤᱭᱟᱹᱭᱮᱫ ᱛᱟᱭᱟ, ᱵᱟᱹᱧ ᱩᱭᱦᱟᱹᱨ, ᱥᱩᱥᱟᱱᱛᱚ ᱦᱟᱸᱥᱫᱟ, ᱱᱩᱠᱩ ᱠᱚ ᱟᱴ ᱡᱚᱱ ᱠᱚ ᱪᱟᱞᱟᱣ ᱟᱠᱚ ᱟᱨᱠᱤ᱾ ᱦᱮᱸ, ᱱᱚᱰᱮ ᱤᱭᱟᱹ ᱯᱟᱦᱴᱟ ᱠᱷᱚᱱ ᱫᱚ, ᱥᱮᱢᱞᱮᱫ ᱯᱟᱦᱴᱟ ᱠᱷᱚᱱ, ᱟᱨ ᱦᱟᱸᱰᱮ ᱫᱤᱞᱞᱤ ᱨᱮ ᱱᱩᱠᱩ ᱠᱚᱭᱮ ᱜᱟᱛᱟᱠ ᱨᱮᱱ ᱮᱢᱯᱤ ᱠᱚᱠᱚ ᱩᱱᱠᱩ ᱠᱚ ᱛᱟᱦᱮᱸᱭᱟ᱾ ᱟᱫᱚ ᱩᱱᱠᱩ ᱚᱸᱰᱮ ᱵᱟᱥᱩᱫᱮᱵ ᱟᱪᱟᱨᱭᱟᱜ ᱩᱭᱦᱟᱹᱨ ᱵᱷᱟᱵᱽᱱᱟ ᱛᱮᱜᱮ ᱚᱱᱮ ᱯᱨᱚᱫᱷᱟᱱ ᱢᱚᱱᱛᱨᱤ ᱱᱩᱠᱩ ᱜᱚᱢᱠᱮ ᱠᱚ ᱥᱟᱶ ᱧᱮᱯᱮᱞ ᱞᱟᱹᱜᱤᱫ ᱠᱚ ᱫᱟᱣ ᱠᱚ ᱠᱷᱚᱡᱽ ᱠᱮᱫᱟ᱾ ᱟᱫᱚ ᱯᱨᱚᱫᱷᱟᱱ ᱢᱚᱱᱛᱨᱤ ᱵᱟᱨᱭᱟ, ᱢᱟᱨᱛᱮ ᱥᱩᱵᱳᱫᱷ ᱦᱟᱸᱥᱫᱟ ᱟᱨ ᱫᱩᱠᱷᱤᱨᱟᱢ ᱦᱟᱸᱥᱫᱟ, ᱱᱩᱠᱤᱱ ᱧᱮᱯᱮᱞ ᱨᱮᱱᱟᱜ ᱤᱭᱟᱹ ᱮᱢᱟᱫ ᱠᱤᱱᱟ᱾ ᱟᱨ ᱥᱟᱶᱛᱮ ᱩᱱᱠᱩ ᱯᱚᱱᱭᱟ ᱮᱢᱯᱤ ᱠᱚ ᱛᱟᱦᱮᱸᱭᱟᱠᱚ, ᱵᱟᱥᱩᱫᱮᱵ ᱟᱪᱟᱨᱭᱟ, ᱨᱟᱢᱪᱚᱸᱫᱽᱨᱚ ᱰᱚᱢ, ᱨᱩᱯᱪᱟᱸᱫᱽ ᱟᱨ ᱚᱞᱚᱠᱮᱥ ᱫᱟᱥ, ᱩᱱᱠᱩ ᱠᱚ ᱛᱟᱦᱮᱸ ᱞᱮᱱᱟ᱾ ᱟᱫᱚ ᱱᱩᱠᱩ ᱠᱚ ᱤᱱᱟᱹ ᱦᱤᱞᱳᱜᱼᱟ ᱚᱱᱟ ᱜᱟᱞᱢᱟᱨᱟᱣ ᱫᱟᱨᱟᱭ ᱛᱮᱜᱮ ᱯᱟᱹᱨᱥᱤ ᱚᱱᱟ ᱛᱟᱨᱟᱥᱤᱧ ᱵᱮᱲᱟ ᱠᱷᱟᱱ ᱜᱮ ᱥᱚᱨᱠᱟᱨ ᱨᱮᱱ ᱥᱚᱨᱟᱥᱴᱨᱚ ᱢᱚᱱᱛᱨᱤ ᱛᱟᱦᱮᱸ ᱞᱮᱱᱟ ᱩᱱ ᱡᱚᱠᱷᱟᱜ ᱨᱮᱱ, ᱩᱱᱤ ᱞᱟᱞ ᱠᱨᱤᱥᱱᱚ ᱟᱫᱵᱟᱱᱤ, ᱩᱱᱤᱜᱮ ᱥᱚᱝᱥᱚᱫ ᱨᱮ ᱚᱱᱟᱭ ᱞᱟᱹᱭ ᱥᱚᱫᱚᱨ ᱠᱮᱫᱟ ᱡᱮ ᱥᱟᱱᱛᱟᱲᱤ ᱯᱟᱹᱨᱥᱤ ᱥᱮᱞᱮᱫ ᱮᱱᱟ, ᱟᱵᱚᱱᱟᱜ ᱚᱱᱟ ᱡᱤᱛᱠᱟᱹᱨ ᱦᱩᱭᱱᱟ᱾ ᱢᱮᱱᱫᱚ ᱦᱚᱸᱜᱼᱚ ᱱᱩᱱᱫᱤᱱ ᱨᱮᱱᱟᱜ ᱞᱟᱲᱟᱣᱱᱟ ᱨᱮᱱᱟᱜ ᱚᱨᱡᱚ ᱞᱮᱠᱟᱛᱮ ᱥᱟᱱᱛᱟᱲᱤ ᱯᱟᱹᱨᱥᱤ ᱟᱫᱚ ᱥᱮᱞᱮᱫ ᱮᱱ ᱛᱟᱵᱚᱱᱟ᱾ ᱚᱠᱚᱭ ᱦᱚᱸ ᱴᱷᱟᱨ ᱢᱮᱱᱛᱮ ᱟᱫᱚ ᱵᱟᱝ ᱠᱚ ᱢᱮᱱ, ᱢᱤᱫᱴᱤᱡ ᱢᱟᱹᱱ ᱟᱛᱮ ᱚᱱᱟᱭ ᱧᱟᱢ ᱠᱮᱫᱟ᱾ ᱟᱨ ᱠᱷᱟᱹᱞᱤ ᱤᱱᱟᱹ ᱥᱩᱢᱩᱝ ᱫᱚ ᱵᱟᱝᱟ, ᱵᱳᱰᱳ ᱯᱟᱹᱨᱥᱤ ᱦᱚᱸ ᱥᱮᱞᱮᱫ ᱮᱱᱟ, ᱟᱨ ᱢᱳᱭᱛᱷᱤᱞᱤ, ᱚᱱᱟ ᱥᱟᱶ ᱥᱟᱶ ᱛᱮᱜᱮ᱾ ᱚᱱᱟ ᱥᱟᱶᱛᱮ ᱯᱚᱱᱭᱟ ᱥᱮᱞᱮᱫ ᱮᱱᱟ᱾ ᱯᱚᱱᱭᱟ ᱥᱮᱞᱮᱫ ᱯᱟᱹᱨᱥᱤ ᱥᱮᱞᱮᱫ ᱮᱱᱟ᱾ ᱰᱩᱜᱽᱨᱤ, ᱢᱳᱭᱛᱷᱤᱞᱤ, ᱥᱟᱱᱛᱟᱲᱤ ᱟᱨ ᱵᱳᱰᱳ᱾ ᱚᱱᱟ ᱯᱚᱱᱭᱟ ᱯᱟᱹᱨᱥᱤ ᱪᱟᱞᱟᱜ᱾ ᱱᱤᱛᱚᱜ ᱫᱚ ᱞᱮᱠᱷᱟ ᱜᱩᱴ 22 ᱜᱚᱴᱟᱝ, ᱦᱚᱠ ᱦᱤᱛ ᱨᱮ 22 ᱜᱚᱴᱟᱝ ᱯᱟᱹᱨᱥᱤ ᱢᱮᱱᱟᱜᱼᱟ᱾ ᱟᱫᱚ ᱢᱮᱱᱠᱷᱟᱱ ᱚᱱᱟ ᱵᱷᱤᱛᱨᱤ ᱨᱮ ᱟᱵᱚ ᱦᱚᱸ ᱢᱤᱫᱴᱤᱡ ᱡᱟᱹᱛᱤᱭᱟᱹᱨᱤ ᱯᱟᱹᱨᱥᱤ ᱞᱮᱠᱟᱛᱮ ᱢᱟᱹᱱ ᱵᱚᱱ ᱧᱟᱢ ᱠᱮᱫᱟ᱾ ᱡᱚᱠᱷᱚᱱ ᱜᱮ ᱚᱱᱟ ᱯᱟᱹᱨᱥᱤ ᱢᱟᱹᱱᱮ ᱧᱟᱢ ᱠᱮᱫ ᱠᱷᱟᱱ ᱜᱮ, ᱤᱱᱟᱹ ᱛᱟᱭᱚᱢ ᱜᱮ ᱟᱵᱚ ᱚᱱᱟ ᱫᱤᱞᱞᱤ ᱨᱮ ᱚᱱᱟ ᱥᱟᱦᱤᱛᱛᱚ ᱮᱠᱟᱰᱮᱢᱤ ᱨᱮᱦᱚᱸ ᱤᱭᱟᱹᱭᱮᱱᱟ᱾ ᱚᱱᱟ ᱞᱟᱹᱜᱤᱫ ᱡᱟᱭᱜᱟ, ᱴᱷᱟᱶ ᱮ ᱧᱟᱢ ᱠᱮᱫᱟ ᱥᱟᱦᱤᱛᱛᱚ ᱮᱠᱟᱰᱮᱢᱤ ᱨᱮ᱾ ᱦᱟᱱᱮ ᱤᱭᱟᱹ ᱨᱮ ᱢᱮᱱᱟᱜᱼᱟ, ᱢᱟᱭᱥᱳᱨ ᱨᱮ ᱢᱮᱱᱟᱜᱼᱟ ᱥᱤᱞ, ᱢᱮᱱᱫᱚ Central Institute of Indian Languages, ᱢᱟᱱᱮ ᱡᱟᱦᱟᱸ ᱠᱚ ᱥᱚᱝᱵᱤᱫᱷᱟᱱ ᱨᱮ ᱯᱟᱹᱨᱥᱤ ᱢᱮᱱᱟᱜᱼᱟ, ᱚᱱᱟ ᱠᱚ ᱯᱟᱹᱨᱥᱤ ᱪᱮᱛᱟᱱ ᱨᱮ ᱩᱱᱠᱩ ᱥᱤᱞ ᱠᱚ, ᱩᱱᱠᱩ ᱠᱚ ᱠᱟᱹᱢᱤ ᱠᱟᱱᱟ ᱠᱚ᱾ ᱩᱱᱠᱩ ᱫᱚ ᱵᱷᱟᱥᱟ ᱩᱛᱱᱟᱹᱣ ᱞᱟᱹᱜᱤᱫ ᱠᱚ ᱠᱟᱹᱢᱤ ᱠᱟᱱᱟ ᱠᱚ᱾ ᱚᱱᱟ ᱠᱚᱨᱮ ᱴᱷᱟᱶ ᱮ ᱧᱟᱢ ᱠᱮᱫᱟ᱾ ᱚᱸᱰᱮ ᱥᱩᱵᱳᱫᱷ ᱵᱟᱹᱵᱩ, ᱩᱱᱤ ᱥᱩᱵᱳᱫᱷ ᱦᱟᱸᱥᱫᱟ ᱜᱚᱢᱠᱮ, ᱩᱱᱤ ᱚᱸᱰᱮ ᱥᱟᱱᱛᱟᱲᱤ ᱨᱮᱱ ᱠᱚᱱᱵᱷᱮᱱᱟᱨ ᱮ ᱚᱸᱰᱮᱭ ᱦᱩᱭᱮᱱᱟ ᱟᱨᱠᱤ᱾ ᱟᱫᱚ ᱱᱚᱜᱼᱚ ᱱᱚᱝᱠᱟ ᱵᱷᱤᱱᱟᱹ ᱵᱷᱤᱱᱟᱹ ᱠᱟᱹᱢᱤ ᱦᱚᱨᱟ ᱨᱮᱱᱟᱜ ᱤᱭᱟᱹ ᱡᱷᱤᱡ ᱮᱱᱟ, ᱦᱚᱨ ᱰᱟᱦᱟᱨ ᱡᱷᱤᱡ ᱮᱱᱟ᱾ ᱤᱱᱟᱹ ᱛᱟᱭᱚᱢ ᱜᱮ ᱯᱟᱹᱨᱥᱤ ᱥᱮᱞᱮᱫ ᱮᱱ ᱥᱟᱶ ᱥᱟᱶᱛᱮ ᱱᱚᱜᱼᱚᱭ ᱵᱚᱨᱫᱷᱚᱢᱟᱱ ᱤᱭᱩᱱᱤᱵᱷᱟᱨᱥᱤᱴᱤ ᱨᱮ ᱯᱳᱭᱞᱳ ᱟᱨ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱥᱟᱱᱛᱟᱲᱤ ᱯᱟᱹᱨᱥᱤ ᱛᱮ ᱯᱚᱱᱭᱟ ᱠᱟᱛᱮ ᱠᱚᱞᱮᱡᱽ ᱨᱮ ᱯᱟᱲᱦᱟᱣ ᱨᱮᱱᱟᱜ ᱫᱟᱣ ᱡᱷᱤᱡ ᱮᱱᱟ᱾ ᱟᱪᱪᱷᱟ ᱵᱟᱵᱟ, ᱟᱨ ᱢᱤᱫᱴᱮᱱ ᱠᱟᱛᱷᱟ, ᱡᱷᱟᱲᱜᱨᱟᱢ ᱨᱮ ᱨᱮᱞ ᱨᱳᱠᱳ ᱦᱩᱭ ᱞᱮᱱᱟ? ᱚᱱᱟ ᱡᱷᱚᱛᱚ ᱡᱟᱭᱜᱟ, 18ᱴᱤ ᱡᱟᱭᱜᱟ᱾ ᱦᱮᱸ? ᱚᱱᱟ ᱛᱤᱱᱟᱹᱜ ᱥᱟᱞ? ᱚᱱᱟ 2025, ᱚᱱᱟ ᱤᱭᱟᱹ ᱨᱮ, 2000 ᱥᱟᱞ ᱨᱮᱱᱟᱜ 25 ᱥᱮᱯᱴᱮᱢᱵᱚᱨ᱾ 25 ᱥᱮᱯᱴᱮᱢᱵᱚᱨ ᱦᱩᱭ ᱟᱠᱟᱱᱟ, 8ᱭ ᱱᱚᱵᱷᱮᱢᱵᱚᱨ ᱦᱩᱭ ᱟᱠᱟᱱᱟ ᱨᱮᱞ ᱜᱷᱮᱨᱟᱣ, ᱚᱱᱮ ᱚᱱᱠᱟ᱾ ᱟᱫᱚ ᱱᱚᱣᱟ ᱨᱮᱞ ᱜᱷᱮᱨᱟᱣ ᱠᱟᱛᱮ ᱞᱟᱵᱷ ᱫᱚ ᱪᱮᱫ, ᱢᱟᱱᱮ ᱱᱚᱝᱠᱟ? ᱥᱚᱨᱠᱟᱨᱟᱜ ᱱᱚᱡᱚᱨ ᱤᱭᱟᱹᱭᱮᱱᱟ ᱡᱮ ᱱᱩᱠᱩ ᱥᱟᱱᱛᱟᱲ ᱠᱚ ᱱᱚᱣᱟ ᱠᱟᱱ ᱛᱟᱠᱚᱣᱟ ᱨᱮᱸᱜᱮᱡ ᱨᱟᱵᱟᱝ, ᱚᱱᱟ ᱦᱚᱛᱮᱡ ᱛᱮ ᱡᱟᱦᱟᱱᱟᱜ ᱦᱚᱸᱜᱼᱚᱭ ᱡᱮ ᱟᱵᱚ ᱤᱭᱟᱹ ᱵᱚᱱ ᱠᱚᱨᱟᱣᱟ, ᱡᱟᱦᱟᱸᱭ ᱢᱚᱱᱮ ᱠᱟᱜ ᱢᱮ ᱚᱱᱮ ᱰᱟᱦᱟᱨ ᱮᱥᱮᱫ ᱯᱨᱳᱜᱨᱟᱢ ᱠᱚ ᱦᱩᱭᱩᱜᱼᱟ, ᱦᱮᱸ, ᱥᱚᱨᱠᱟᱨ ᱡᱚᱠᱷᱚᱱ ᱜᱮ ᱵᱟᱭ ᱮᱢᱚᱜᱼᱟ, ᱟᱢ ᱠᱚ ᱵᱷᱟᱜᱮ ᱵᱷᱟᱜᱮ ᱛᱮ ᱠᱚᱭ ᱠᱟᱛᱮ ᱡᱚᱠᱷᱚᱱ ᱵᱟᱢ ᱧᱟᱢᱟ ᱵᱷᱟᱜᱮ ᱵᱷᱟᱜᱮ ᱛᱮ, ᱛᱟᱦᱞᱮ ᱩᱱᱠᱷᱟᱱ ᱜᱮ ᱚᱱᱟ ᱵᱟᱠᱚ ᱞᱟᱹᱭᱟ, ᱡᱚᱠᱷᱚᱱ ᱚᱱᱟ ᱜᱚᱛᱚᱢ ᱡᱚᱠᱷᱚᱱ ᱵᱳᱛᱚᱞ ᱤᱭᱟᱹ ᱠᱷᱚᱡ, ᱚᱱᱟ ᱥᱤᱥᱟᱹ ᱨᱮ ᱵᱟᱠᱷᱟᱱ ᱵᱳᱛᱚᱞ ᱨᱮ ᱡᱟᱦᱟᱸ ᱛᱟᱦᱮᱱᱟ, ᱚᱱᱟ ᱛᱚ ᱵᱟᱝ ᱨᱟᱠᱟᱵᱼᱟ ᱛᱚ᱾ ᱦᱮᱸ, ᱡᱚᱠᱷᱚᱱ ᱵᱟᱝ ᱨᱟᱠᱟᱵᱚᱜ ᱠᱷᱟᱱ ᱪᱮᱫ, ᱠᱟᱹᱴᱩᱵ ᱫᱚ ᱠᱚᱬᱵᱮᱫ ᱦᱩᱭᱩᱜᱼᱟ, ᱛᱚᱵᱮ ᱮᱱᱟᱝ ᱜᱟᱹᱢᱤᱡ ᱨᱟᱠᱟᱵ ᱫᱟᱲᱮᱭᱟᱜᱼᱟ᱾ ᱚᱱᱠᱟ ᱜᱮ ᱵᱷᱟᱜᱮ ᱵᱷᱟᱜᱮ ᱛᱮ ᱡᱟᱦᱟᱱ ᱡᱤᱱᱤᱥ ᱜᱮ, ᱱᱚᱣᱟ ᱫᱚ ᱵᱟᱹᱲᱤᱡ ᱡᱤᱱᱤᱥ ᱫᱚ ᱵᱟᱝ ᱠᱟᱱ ᱫᱚ, ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫᱚᱜ ᱢᱟ, ᱱᱚᱣᱟ ᱫᱚ ᱵᱷᱟᱜᱮ ᱡᱤᱱᱤᱥ ᱠᱟᱱᱟ ᱥᱮ᱾ ᱱᱩᱠᱩ ᱟᱠᱚᱣᱟᱜ ᱡᱮ ᱱᱩᱱᱫᱤᱱ ᱱᱩᱠᱩ ᱡᱮ ᱱᱩᱠᱩ ᱞᱤᱪᱟᱹᱲ ᱜᱟᱛᱟᱠ ᱦᱚᱲ ᱠᱚ, ᱱᱩᱠᱩ ᱟᱠᱚᱣᱟᱜ ᱟᱹᱭᱫᱟᱹᱨ ᱠᱚ ᱠᱷᱚᱡᱽ ᱠᱟᱱᱟ᱾ ᱟᱢ ᱡᱩᱫᱤ ᱚᱱᱟ ᱵᱟᱢ ᱮᱢ ᱠᱟᱛᱟᱭᱟ, ᱛᱟᱦᱞᱮ ᱩᱱᱤ ᱫᱚ ᱟᱫᱚ ᱤᱱᱠᱟᱹ ᱜᱮᱭ ᱛᱟᱦᱮᱱᱟ ᱠᱤ? ᱚᱱᱟ ᱦᱚᱛᱮᱡ ᱛᱮᱜᱮ ᱚᱱᱟ ᱤᱭᱟᱹ ᱨᱮᱱᱟᱜ ᱫᱚ, ᱟᱱᱫᱳᱞᱚᱱ ᱨᱮᱱᱟᱜ ᱫᱚ, ᱨᱮᱞ ᱜᱷᱮᱨᱟᱣ ᱫᱚ ᱚᱱᱟ ᱫᱚ ᱵᱷᱟᱨᱚᱛ ᱥᱚᱨᱠᱟᱨᱟᱜ ᱠᱟᱱᱟ, ᱚᱱᱟ ᱨᱮᱫᱚ ᱢᱟᱨᱟᱝ ᱥᱟᱺᱦᱤᱡ ᱛᱮ ᱢᱟᱱᱮ ᱯᱟᱥᱱᱟᱣ ᱜᱟᱱᱚᱜᱼᱟ ᱡᱮ ᱱᱩᱠᱩ ᱦᱚᱲ ᱠᱚ ᱱᱚᱣᱟ ᱦᱚᱛᱮᱡ ᱛᱮ ᱰᱟᱦᱟᱨ ᱠᱚ ᱮᱥᱮᱫ ᱠᱮᱫᱟ᱾ ᱢᱟᱱᱮ ᱢᱤᱫ ᱫᱤᱱ ᱨᱮ 18ᱴᱤ ᱡᱟᱭᱜᱟ ᱨᱮ ᱦᱩᱭ ᱞᱮᱱᱟ, ᱢᱤᱫ ᱫᱤᱱ ᱨᱮ᱾ ᱯᱚᱪᱷᱤᱢ ᱵᱟᱝᱞᱟ ᱨᱮ ᱵᱷᱤᱱᱟᱹ ᱵᱷᱤᱱᱟᱹ ᱡᱟᱭᱜᱟ ᱨᱮ 18ᱴᱤ ᱦᱩᱭ ᱟᱠᱟᱱᱟ᱾ ᱟᱨ ᱡᱮᱢᱚᱱ 25 ᱥᱮᱯᱴᱮᱢᱵᱚᱨ ᱠᱩᱥᱚᱞ ᱵᱟᱵᱩ ᱟᱹᱭᱩᱨ ᱛᱮ ᱥᱟᱸᱛᱨᱟᱜᱟᱪᱷᱤ ᱨᱮᱠᱚ ᱜᱷᱮᱨᱟᱣ ᱟᱠᱟᱫᱟ ᱠᱚ᱾ ᱚᱸᱰᱮ 30 ᱢᱤᱱᱤᱴ ᱜᱟᱱ ᱚᱸᱰᱮ ᱠᱚ ᱟᱴᱠᱟᱣ ᱫᱟᱲᱮ ᱠᱟᱣᱫᱟ ᱠᱚ, ᱡᱟᱦᱟᱸ ᱛᱤᱱ ᱩᱰᱤᱡ ᱜᱮ᱾ ᱟᱨ ᱞᱮᱠᱷᱟ ᱥᱩᱢᱩᱝ ᱦᱚᱲ ᱛᱮᱫᱚ, ᱟᱫᱚ ᱪᱮᱫ ᱮᱢ ᱪᱤᱠᱟᱹ ᱫᱟᱲᱮᱭᱟᱜᱼᱟ? ᱡᱟᱦᱟᱸ ᱛᱤᱱ ᱩᱰᱤᱡ ᱜᱮᱠᱚ ᱜᱷᱮᱨᱟᱣ ᱫᱟᱲᱮ ᱠᱟᱣᱫᱟ, ᱚᱱᱟᱜᱮ ᱟᱹᱰᱤ ᱟᱹᱰᱤ ᱥᱟᱨᱦᱟᱣ᱾ ᱩᱱᱠᱩ ᱠᱩᱥᱚᱞ ᱵᱟᱹᱵᱩ ᱟᱹᱭᱩᱨ ᱛᱮ ᱥᱟᱸᱛᱨᱟᱜᱟᱹᱪᱷᱤ ᱨᱮ ᱚᱱᱟ ᱠᱚ ᱜᱷᱮᱨᱟᱣ ᱞᱮᱫᱟ ᱠᱚ᱾ ᱟᱫᱚ ᱪᱮᱫ ᱞᱟᱹᱭ ᱠᱟᱛᱮ ᱠᱚ ᱚᱱᱮ ᱨᱮᱞ ᱚᱱᱟ ᱟᱫᱚ ᱩᱱᱠᱩ ᱚᱱᱟ ᱫᱚ ᱤᱭᱟᱹ ᱠᱮᱫᱟ, ᱚᱱᱟ ᱫᱚᱠᱚ ᱢᱮᱱ ᱮᱫᱟ ᱡᱮ ᱟᱯᱮᱭᱟᱜ ᱠᱟᱛᱷᱟ ᱟᱞᱮ ᱥᱚᱨᱠᱟᱨ ᱞᱮ ᱵᱟᱲᱟᱭ ᱦᱚᱪᱚᱭᱟ, ᱱᱩᱠᱩ ᱦᱚᱲ ᱛᱟᱠᱚ ᱱᱚᱣᱟ ᱠᱟᱱ ᱛᱟᱠᱚᱣᱟ ᱨᱮᱸᱜᱮᱡ ᱨᱟᱵᱟᱝ, ᱱᱚᱣᱟ ᱠᱟᱹᱡ ᱩᱭᱦᱟᱹᱨ ᱵᱷᱟᱵᱽᱱᱟ ᱛᱟᱠᱚ ᱢᱮ᱾ ᱟᱫᱚ ᱱᱚᱜᱼᱚ ᱱᱚᱝᱠᱟ ᱢᱮᱱ ᱠᱟᱛᱮ ᱚᱱᱟ ᱯᱨᱳᱜᱨᱟᱢ ᱠᱚᱫᱚ ᱚᱱᱟ ᱫᱚ ᱛᱷᱩᱠᱟᱹᱢᱚᱜᱼᱟ᱾ ᱟᱫᱚ ᱯᱚᱨᱮ ᱛᱮ ᱜᱚᱲᱚ ᱠᱚ ᱮᱢᱚᱜ ᱛᱟᱦᱮᱸᱫ ᱩᱱᱠᱩ? ᱟᱫᱚ ᱜᱚᱲᱚ ᱠᱚ ᱮᱢᱮᱱ ᱛᱮᱜᱮ ᱛᱚ ᱯᱟᱹᱨᱥᱤ ᱫᱚ ᱥᱮᱞᱮᱫ ᱮᱱᱟ, ᱵᱟᱝᱠᱷᱟᱱ ᱢᱟᱛᱚ ᱵᱟᱝ ᱦᱩᱭ ᱠᱚᱜᱼᱟ ᱛᱚ᱾ ᱮᱱᱠᱷᱟᱱ ᱟᱫᱚ ᱡᱩᱫᱤ ᱚᱱᱟ ᱠᱟᱛᱷᱟ, ᱚᱱᱟ ᱡᱟᱦᱟᱸ, ᱚᱱᱟ ᱫᱚ ᱵᱷᱟᱜᱮ ᱵᱷᱟᱜᱮ ᱡᱤᱱᱤᱥ, ᱵᱷᱟᱜᱮ ᱵᱷᱟᱜᱮ ᱛᱮᱱᱟᱜ ᱠᱟᱛᱷᱟ ᱚᱱᱟ᱾